ᱥᱟᱱᱟᱢ ᱠᱚᱜᱮ ᱡᱚᱦᱟᱨ, ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱠᱷᱟᱹᱡᱟᱹᱲᱤ ᱠᱚ ᱡᱚᱢ ᱵᱟᱲᱟ ᱠᱟᱛᱮ ᱞᱮ ᱡᱤᱨᱟᱹᱣ ᱵᱟᱲᱟ ᱧᱚᱜ ᱞᱮᱱᱟ᱾ ᱟᱫᱚ ᱱᱤᱛᱚᱜ ᱫᱚ ᱫᱟᱜ ᱠᱚ ᱧᱩ ᱵᱟᱲᱟ ᱠᱟᱛᱮ ᱟᱫᱚ ᱛᱩᱯᱩᱱ ᱞᱮ ᱪᱟᱞᱟᱜ ᱠᱟᱱᱟ᱾ ᱢᱟᱲᱟᱝ ᱠᱟᱱ ᱛᱟᱞᱮᱭᱟ ᱠᱚ ᱠᱚᱲᱟ ᱠᱚ, ᱯᱩᱨᱟᱹ ᱟᱞᱮ ᱨᱤᱱ ᱜᱨᱩᱯ ᱠᱚᱲᱟ ᱠᱚ᱾ ᱛᱩᱯᱩᱱ ᱱᱟᱦᱟᱜ ᱚᱠᱟ ᱨᱮᱞᱮ ᱪᱟᱞᱟᱜ ᱠᱟᱱᱟ, ᱚᱱᱟᱧ ᱫᱮᱠᱷᱟᱣ ᱟᱯᱮ ᱛᱟᱵᱚᱣᱟ᱾ ᱟᱨ ᱱᱚᱣᱟ ᱡᱟᱦᱟᱱᱟᱜ ᱰᱚᱢᱚᱱ ᱠᱮᱭᱟᱨᱤ ᱴᱚᱞᱟ ᱫᱚ ᱱᱟᱦᱟᱜ ᱥᱮ, ᱱᱚᱣᱟ ᱫᱚ ᱟᱵᱚ ᱫᱚᱵᱚᱱ ᱧᱮᱞ ᱢᱟᱨᱮ ᱪᱟᱵᱟ ᱟᱠᱟᱜᱼᱟ᱾ ᱟᱫᱚ ᱱᱩᱠᱩ ᱫᱚ ᱱᱟᱦᱟᱜ ᱠᱚ ᱱᱟᱣᱟ ᱜᱮᱭᱟ ᱱᱟᱦᱟᱜ᱾ ᱱᱩᱠᱩᱧ ᱤᱫᱤ ᱠᱚ ᱞᱟᱹᱜᱤᱫ ᱚᱱᱟ ᱡᱟᱭᱜᱟ ᱱᱟᱦᱟᱜ ᱡᱟᱦᱟᱸ ᱨᱮ ᱛᱩᱯᱩ ᱵᱟᱲᱟ ᱦᱩᱭᱩᱜ ᱛᱟᱦᱮᱸᱫ ᱢᱟᱲᱟᱝ ᱛᱮ᱾ ᱟᱫᱚ ᱚᱱᱟ ᱛᱩᱯᱩᱱ ᱡᱟᱭᱜᱟ ᱞᱮ ᱥᱮᱴᱮᱨ ᱩᱛᱟᱹᱨ ᱟᱠᱟᱱᱟ᱾ ᱱᱚᱜᱼᱚ ᱱᱚᱝᱠᱟ ᱛᱟᱵᱚᱱ ᱯᱩᱨᱟᱹ ᱢᱟᱨᱟᱝ ᱩᱛᱟᱹᱨ ᱵᱟᱸᱫᱷ ᱠᱟᱱᱟ ᱱᱟᱦᱟᱜ ᱱᱚᱣᱟ ᱫᱚ᱾ ᱚᱠᱚᱭ ᱪᱚᱝ ᱚᱠᱟ ᱞᱮᱠᱟ ᱯᱮ ᱞᱟᱹᱭᱟ, ᱯᱩᱠᱷᱨᱤ, ᱟᱦᱟᱨ, ᱵᱟᱸᱫᱷ᱾ ᱟᱫᱚ ᱟᱞᱮᱭᱟᱜ ᱵᱷᱟᱥᱟ ᱛᱮᱫᱚ ᱱᱟᱦᱟᱜ ᱱᱚᱣᱟ ᱫᱚ ᱱᱟᱦᱟᱜ ᱵᱟᱸᱫᱷ ᱞᱮ ᱢᱮᱛᱟᱜᱼᱟ, ᱪᱮᱫᱟᱜ ᱱᱟᱦᱟᱜ ᱚᱱᱟ ᱟᱲᱮ ᱢᱮᱱᱟᱜᱼᱟ ᱛᱚ, ᱚᱱᱟ ᱠᱷᱟᱹᱛᱤᱨ ᱱᱟᱦᱟᱜ ᱵᱟᱸᱫᱷ ᱱᱚᱣᱟ ᱫᱚ, ᱦᱮᱸ ᱪᱮ᱾ ᱟᱫᱚ ᱵᱟᱸᱫᱷ ᱨᱮ ᱱᱟᱦᱟᱜ ᱱᱤᱛᱚᱜ ᱫᱚᱞᱮ ᱛᱩᱯᱩᱱᱟ ᱱᱚᱰᱮ᱾ ᱦᱟᱱᱛᱮ ᱨᱮ ᱩᱱᱠᱩ ᱥᱟᱺᱜᱤᱧ ᱨᱮ ᱡᱟᱦᱟᱸ ᱠᱚ ᱧᱮᱞᱚᱜ ᱠᱟᱱ ᱫᱚ, ᱩᱱᱠᱩ ᱦᱚᱸ ᱟᱞᱮᱨᱮᱱ ᱠᱚᱲᱟ ᱜᱤᱫᱽᱨᱟᱹ ᱠᱟᱱᱟ ᱠᱚ, ᱰᱟᱱᱥᱟᱨ ᱠᱚᱲᱟ ᱜᱤᱫᱽᱨᱟᱹ ᱟᱨ ᱞᱮᱵᱚᱨ ᱠᱚᱲᱟ ᱜᱤᱫᱽᱨᱟᱹ᱾ ᱩᱱᱠᱩ ᱡᱚᱛᱚ ᱠᱚ ᱛᱩᱯᱩᱱ ᱠᱟᱱᱟ ᱚᱸᱰᱮ᱾ ᱛᱟᱨᱯᱚᱨᱮ ᱟᱞᱮ ᱦᱚᱸ ᱱᱤᱛᱚᱜ ᱞᱮ ᱛᱩᱯᱩᱱᱟ᱾ ᱟᱫᱚ ᱱᱤᱛᱚᱜ ᱫᱚ ᱛᱩᱯᱩ ᱦᱩᱭᱱᱟ ᱮᱠᱫᱚᱢ᱾ ᱱᱩᱭ ᱛᱟᱵᱚᱱ ᱡᱩᱛᱟᱹ ᱠᱟᱹᱴᱤᱡ ᱮ ᱦᱚᱨᱚᱜ ᱧᱚᱜᱮᱜᱼᱟ, ᱠᱷᱩᱨᱟᱹ ᱱᱟᱦᱟᱜ᱾ ᱠᱷᱩᱨᱟᱹᱭ ᱦᱚᱨᱚᱜ ᱞᱮᱠᱷᱟᱱ ᱜᱮ ᱟᱫᱚ ᱩᱴᱷᱟᱹᱣ ᱦᱩᱭᱩᱜᱼᱟ᱾ ᱨᱮᱸᱜᱮᱡ ᱦᱚᱸ ᱵᱩᱡᱷᱟᱹᱜ ᱠᱟᱱᱟ᱾ 1 ᱵᱟᱡᱟᱣᱮᱱᱟ᱾ ᱢᱟᱱᱮ ᱞᱟᱡ ᱠᱟᱛᱷᱟ ᱪᱤᱱᱛᱟᱹ ᱯᱟᱲᱟᱣᱮᱱᱟ, ᱞᱟᱡ ᱨᱮ ᱪᱮᱫ ᱠᱚᱪᱚ ᱵᱟᱡᱟᱜ ᱠᱟᱱᱟ, ᱦᱮᱸ ᱪᱮ? ᱜᱷᱟᱴ ᱜᱷᱩᱴ ᱥᱟᱰᱮ ᱠᱟᱱᱟ ᱱᱟᱦᱟᱜ᱾ ᱞᱟᱡ ᱨᱮᱱ ᱩᱱᱠᱩ ᱛᱤᱡᱩ ᱠᱚ ᱱᱟᱦᱟᱜ, ᱡᱟᱦᱟᱸ ᱱᱟᱦᱟᱜ ᱡᱤᱵᱟᱱᱩ ᱠᱚ ᱢᱮᱱᱟᱜ ᱠᱚᱣᱟ, ᱩᱱᱠᱩ ᱯᱟᱞᱮᱫ ᱱᱟᱦᱟᱜ ᱠᱚ ᱚᱵᱷᱟᱵᱽ ᱜᱚᱫ ᱱᱟ, ᱪᱮᱫᱟᱜ ᱱᱟᱦᱟᱜ ᱜᱟᱰ ᱜᱩᱰᱩᱜ ᱠᱟᱱᱟ ᱠᱚ, ᱨᱮᱯᱮᱡ ᱠᱟᱱᱟ ᱠᱚ, ᱡᱟᱦᱟᱸ ᱛᱤᱱᱟᱹᱜ ᱥᱟᱨᱮᱡ ᱠᱟᱱᱟ ᱚᱱᱟ ᱠᱚᱠᱚ ᱨᱮᱯᱮᱡ ᱠᱟᱱᱟ ᱛᱚ᱾ ᱟᱫᱚ ᱱᱤᱛᱚᱜ ᱫᱚ ᱢᱟᱲᱟᱝ ᱦᱟᱸᱜ ᱥᱮᱱ ᱠᱟᱛᱮ ᱫᱟᱠᱟ ᱵᱚᱱ ᱧᱮᱞᱟ, ᱤᱥᱤᱱ ᱟᱠᱟᱱ ᱠᱷᱟᱱ ᱫᱚᱵᱚᱱ ᱡᱚᱢ ᱩᱛᱟᱹᱨᱟ᱾ ᱯᱩᱨᱟᱹ ᱡᱚᱢ ᱡᱟᱭᱜᱟ ᱥᱮᱴᱮᱨ ᱩᱛᱟᱹᱨ ᱦᱩᱭ ᱠᱟᱱᱟ᱾ ᱱᱤᱛᱚᱜ ᱫᱚ ᱱᱟᱦᱟᱜ ᱫᱟᱠᱟ ᱧᱟᱢᱚᱜ ᱠᱟᱱᱟ ᱟᱨ ᱩᱛᱩ᱾ ᱟᱨ ᱪᱮᱫ, ᱫᱟᱠᱟ ᱫᱚ ᱱᱟᱦᱟᱜ ᱪᱟᱣᱞᱮ ᱨᱮᱱᱟᱜ ᱜᱮ, ᱟᱨ ᱩᱛᱩ ᱫᱚ ᱱᱟᱦᱟᱜ ᱪᱮᱫ ᱩᱛᱩ ᱠᱟᱱᱟ ᱱᱟᱦᱟᱜ, ᱚᱱᱟ ᱫᱚ ᱱᱟᱦᱟᱜ ᱵᱟᱵᱚᱱ ᱵᱟᱲᱟᱭᱟ᱾ ᱛᱚ ᱟᱵᱚ ᱢᱟ ᱞᱟᱡ ᱯᱮᱨᱮᱡ ᱫᱚᱨᱠᱟᱨ ᱵᱟᱹᱵᱩ᱾ ᱡᱟᱦᱟᱱᱟᱜ ᱜᱮ ᱩᱛᱩ ᱢᱟᱲᱟᱝ ᱞᱩ ᱦᱩᱭ ᱞᱮᱱ ᱜᱮ, ᱛᱟᱨᱯᱚᱨᱮ ᱱᱟᱦᱟᱜ ᱞᱩ ᱠᱟᱛᱮ ᱵᱚᱱ ᱧᱮᱞᱟ ᱱᱟᱦᱟᱜ ᱪᱮᱫ ᱩᱛᱩ ᱠᱟᱱᱟ, ᱦᱮᱸ ᱥᱮ᱾ ᱢᱤᱫᱴᱟᱝ ᱛᱮ ᱯᱩᱨᱟᱹ ᱯᱤᱥ ᱠᱤᱡ ᱠᱟᱛᱮ ᱵᱚᱱ ᱧᱮᱞᱟ ᱪᱮᱫ ᱩᱛᱩ ᱠᱟᱱᱟ, ᱟᱨ ᱟᱯᱮᱧ ᱞᱟᱹᱭ ᱟᱯᱮ ᱛᱟᱵᱚ, ᱦᱮᱸ ᱥᱮ᱾ ᱟᱫᱚ ᱛᱟᱵᱚᱱ ᱱᱚᱜᱼᱚᱭ ᱡᱚᱢᱟᱜ ᱫᱚ ᱢᱟᱹᱨᱤᱪ ᱠᱚ ᱢᱮᱱᱟᱜᱼᱟ, ᱫᱟᱹᱞ ᱢᱮᱱᱟᱜᱼᱟ, ᱟᱹᱞᱩ ᱢᱮᱱᱟᱜᱼᱟ, ᱵᱤᱞᱟᱹᱛᱤ ᱢᱮᱱᱟᱜᱼᱟ, ᱟᱨ ᱪᱮᱫ ᱠᱚᱭᱟ, ᱟᱨ ᱵᱩᱞᱩᱝ ᱱᱟᱦᱟᱜ ᱢᱮᱥᱟ ᱢᱮᱱᱟᱜᱼᱟ᱾ ᱴᱷᱤᱠ ᱜᱮᱭᱟ, ᱱᱤᱛᱚᱜ ᱫᱚ ᱞᱟᱯᱮᱫ ᱦᱩᱭ ᱞᱮᱱ ᱜᱮ, ᱛᱟᱨᱯᱚᱨᱮ ᱡᱟᱦᱟᱱᱟᱜ ᱟᱨᱦᱚᱸ ᱵᱟᱫ ᱵᱟᱹᱠᱤ, ᱛᱟᱨᱯᱚᱨᱮ ᱱᱟᱦᱟᱜ ᱞᱟᱯᱮᱫ ᱯᱚᱨᱮ ᱡᱟᱹᱯᱤᱫ, ᱛᱟᱨᱯᱚᱨᱮ ᱯᱨᱳᱜᱨᱟᱢ᱾ ᱥᱟᱭᱤᱰ ᱥᱟᱭᱤᱰ ᱛᱮᱞᱮ ᱪᱟᱞᱟᱜ ᱠᱟᱱᱟ᱾ ᱴᱮᱱᱴ ᱱᱟᱦᱟᱜ ᱟᱹᱣᱨᱤ ᱠᱚ ᱨᱟᱠᱟᱵᱟ, ᱪᱮᱫᱟᱜ ᱱᱟᱦᱟᱜ ᱦᱚᱭᱮᱜᱼᱟ ᱛᱚ᱾ ᱟᱫᱚ ᱠᱷᱟᱹᱞᱤ ᱥᱟᱭᱤᱰ ᱨᱮᱠᱚ ᱛᱚᱞ ᱟᱠᱟᱜᱼᱟ᱾ ᱟᱫᱚ ᱟᱞᱮ ᱱᱟᱦᱟᱜ ᱥᱟᱭᱤᱰ ᱥᱟᱭᱤᱰ ᱛᱮᱜᱮᱞᱮ ᱪᱟᱞᱟᱜ ᱠᱟᱱᱟ ᱱᱟᱦᱟᱜ᱾ ᱚᱱᱠᱟ ᱛᱟᱵᱚᱱ ᱞᱚᱵ ᱜᱮᱠᱚ ᱦᱤᱡᱩᱜ ᱠᱟᱱ ᱛᱟᱵᱚᱣᱟ ᱠᱚᱲᱟ ᱠᱚ᱾ ᱪᱮᱫ ᱞᱮᱠᱟ ᱵᱩᱡᱷᱟᱹᱣ ᱮᱱᱟ? ᱚᱠᱟ ᱨᱮᱵᱚᱱ ᱛᱟᱵ ᱮᱱ ᱞᱮᱠᱟ? ᱥᱩᱰᱚᱝᱜᱚᱨ ᱨᱮᱵᱚᱱ ᱯᱟᱨᱚᱢᱮᱱ ᱞᱮᱠᱟ ᱵᱩᱡᱷᱟᱹᱣ ᱮᱱᱟ᱾ ᱥᱩᱰᱚᱝᱜᱚᱨ ᱨᱮᱞᱮ ᱯᱟᱨᱚᱢᱮᱱ ᱞᱮᱠᱟ ᱵᱩᱡᱷᱟᱹᱣ ᱮᱱᱟ᱾ ᱢᱮᱱᱫᱚ ᱫᱷᱤᱨᱤ ᱜᱚᱸᱜᱷᱚᱨ᱾ ᱫᱷᱤᱨᱤ ᱜᱚᱸᱜᱷᱚᱨ ᱞᱮᱠᱟ᱾ ᱢᱟᱱᱮ ᱞᱟ ᱦᱚᱨ᱾ ᱦᱚᱭ ᱫᱷᱟᱨᱟᱭᱟ ᱥᱮ, ᱚᱱᱟ ᱠᱷᱟᱹᱛᱤᱨ ᱱᱟᱦᱟᱜ ᱵᱟᱠᱚ ᱨᱟᱠᱟᱵ ᱦᱚᱫᱮᱜᱼᱟ᱾ ᱱᱚᱣᱟ ᱛᱟᱵᱚᱱ ᱜᱨᱤᱱ ᱨᱩᱢ ᱯᱩᱨᱟᱹ ᱞᱟᱯ ᱞᱟᱯᱟ᱾ ᱱᱟᱛᱮ ᱵᱚᱛᱚᱨ ᱵᱷᱚᱡᱽ, ᱱᱟᱛᱮ ᱵᱚᱛᱚᱨ ᱵᱷᱚᱡᱽ᱾ ᱟᱹᱣᱨᱤ ᱠᱚ ᱥᱮᱯᱟᱨᱮᱴᱟ᱾ ᱟᱹᱣᱨᱤ ᱠᱚ ᱥᱮᱯᱟᱨᱮᱴᱟ, ᱯᱟᱨᱴᱤᱥᱚᱱ ᱟᱹᱣᱨᱤ ᱠᱚ ᱮᱢᱟ᱾ ᱱᱚᱛᱮ ᱨᱮ ᱛᱟᱵᱚ ᱴᱨᱚᱠ ᱠᱚ ᱢᱮᱱᱟᱜᱼᱟ, ᱯᱩᱨᱟᱹ ᱞᱚᱵ ᱜᱮ᱾ ᱱᱚᱰᱮ ᱱᱟᱦᱟᱜ ᱠᱚ ᱥᱟᱦᱟᱭᱟ ᱯᱟᱞᱮ ᱱᱟᱦᱟᱜ ᱱᱚᱣᱟ, ᱟᱫᱚ ᱠᱚ ᱟᱫᱮᱨᱟ ᱱᱟᱦᱟᱜ ᱥᱟᱢᱟᱱ ᱠᱚ ᱛᱟᱵᱚᱱ᱾ ᱱᱚᱜᱼᱚᱭ ᱢᱤᱫᱴᱟᱝ ᱴᱨᱚᱠ ᱟᱨ ᱱᱟᱛᱮ ᱨᱮ ᱵᱟᱥ ᱛᱟᱵᱚᱱ᱾ ᱟᱫᱚ ᱱᱤᱛᱚᱜ ᱫᱚ ᱟᱵᱚ ᱫᱚ ᱵᱚᱥ ᱨᱮᱜᱮ ᱱᱟᱥᱮᱱᱟᱜ ᱵᱚᱱ ᱜᱷᱚᱞᱴᱟᱣ ᱡᱤᱨᱟᱹᱣ ᱧᱚᱜᱚᱜᱼᱟ᱾ ᱟᱫᱚ ᱛᱟᱵᱚᱱ ᱴᱷᱤᱠ ᱜᱮᱭᱟ, ᱱᱤᱛᱚᱜ ᱫᱚ ᱡᱚᱢ ᱵᱤ ᱦᱩᱭᱱᱟ᱾ ᱟᱫᱚ ᱱᱤᱛᱚᱜ ᱫᱚ ᱢᱮᱫ ᱨᱮᱱᱟᱜ ᱠᱟᱹᱴᱤᱡ ᱨᱮᱥᱴ, ᱦᱚᱲᱢᱚ ᱠᱚᱵᱚᱱ ᱨᱮᱥᱴ ᱧᱚᱜᱟ, ᱢᱮᱫ ᱠᱚᱵᱚᱱ ᱞᱟᱴᱷᱟ ᱧᱚᱜᱟ, ᱛᱟᱨᱯᱚᱨᱮ ᱱᱟᱦᱟᱜ ᱟᱨᱚ ᱵᱚᱱ ᱵᱮᱨᱮᱫᱼᱟ᱾ ᱟᱫᱚ ᱛᱟᱵᱚᱱ ᱱᱤᱛᱚᱜ ᱫᱚ ᱱᱟᱥᱮᱱᱟᱜ ᱡᱤᱨᱟᱹᱣ ᱵᱟᱲᱟ ᱠᱟᱛᱮ ᱵᱮᱨᱮᱫ ᱦᱩᱭᱱᱟ᱾ ᱟᱫᱚ ᱞᱟᱹᱭᱟᱠᱚ ᱛᱚ, ᱰᱚᱢᱚᱱ ᱠᱮᱭᱟᱨᱤ ᱱᱟᱦᱟᱜ ᱠᱟᱹᱴᱤᱡ ᱯᱷᱮᱢᱚᱥ ᱫᱷᱩᱞᱟᱹᱴ ᱠᱟᱱᱟ ᱱᱟᱦᱟᱜ᱾ ᱱᱚᱰᱮ ᱥᱟᱺᱰᱤ ᱛᱩᱯᱩᱫ ᱟᱹᱰᱤ ᱯᱷᱮᱢᱚᱥ ᱜᱮᱭᱟ ᱱᱚᱰᱮᱱᱟᱜ᱾ ᱟᱫᱚ ᱩᱱᱟᱹᱜ ᱫᱷᱟᱣ ᱯᱨᱳᱜᱨᱟᱢ ᱦᱮᱡ ᱦᱩᱭ ᱠᱟᱱᱟ, ᱢᱟᱱᱮ ᱱᱚᱝᱠᱟᱱ ᱴᱟᱭᱤᱢ ᱨᱮᱞᱮ ᱥᱮᱴᱮᱨᱚᱜᱼᱟ, ᱢᱟᱱᱮ ᱟᱨ ᱫᱟᱬᱟ ᱵᱟᱭ ᱜᱟᱱᱚᱜᱼᱟ᱾ ᱠᱟᱹᱴᱤᱡ ᱱᱚᱰᱮ ᱠᱷᱚᱱᱟᱜ ᱫᱚ ᱰᱤᱥᱴᱮᱱᱥ ᱜᱮᱭᱟ ᱱᱟᱦᱟᱜ, 2 ᱠᱤᱞᱳᱢᱤᱴᱟᱨ ᱜᱟᱱ᱾ ᱟᱫᱚ ᱛᱮᱦᱮᱧ ᱫᱚ ᱚᱱᱟ ᱫᱚ ᱱᱟᱦᱟᱜ ᱞᱮ ᱵᱷᱟᱹᱵᱤ ᱠᱮᱜᱼᱟ ᱡᱮ ᱛᱮᱦᱮᱧ ᱡᱚᱠᱷᱚᱱ ᱟᱵᱚ ᱴᱟᱭᱤᱢ ᱵᱚᱱ ᱧᱟᱢ ᱟᱠᱟᱫᱼᱟ, ᱪᱮᱫᱟᱜ ᱵᱟᱵᱚᱱ ᱧᱮᱞ ᱟᱹᱜᱩᱭᱟ? ᱚᱱᱟ ᱠᱷᱟᱹᱛᱤᱨ ᱱᱤᱛᱚᱜ ᱫᱚᱞᱮ ᱵᱮᱨᱮᱫ ᱯᱷᱟᱨᱪᱟᱭᱮᱱᱟ᱾ ᱛᱟᱨᱯᱚᱨᱮ ᱡᱚᱛᱚ ᱠᱚ ᱠᱚᱭᱚᱜ ᱟᱠᱟᱫ, ᱛᱤ ᱨᱮᱵᱚᱞᱮ ᱪᱟᱞᱟᱜᱼᱟ᱾ ᱦᱚᱸ᱾ ᱛᱟᱨᱯᱚᱨᱮ ᱟᱨ ᱱᱚᱛᱮ ᱨᱮ ᱥᱚᱧᱡᱚᱭ ᱱᱟᱦᱟᱜ ᱮ ᱥᱮᱴᱮᱨᱮᱱ ᱛᱟᱞᱮᱭᱟ, ᱦᱮᱸ ᱥᱮ᱾ ᱱᱩᱭ ᱫᱚᱭ ᱛᱟᱭᱚᱢ ᱧᱚᱜ ᱞᱮᱱᱟ, ᱮᱱᱟᱝ ᱠᱷᱚᱱᱟᱜ ᱵᱟᱯᱮ ᱧᱮᱞ ᱟᱠᱟᱫᱮᱭᱟ ᱟᱞᱮ ᱥᱟᱞᱟᱜ ᱛᱩᱯᱩᱱ ᱠᱚ᱾ ᱮᱠᱪᱩᱭᱮᱞᱤ ᱩᱱᱤ ᱫᱚᱭ ᱛᱟᱭᱚᱢ ᱠᱟᱱᱟ, ᱵᱩᱡᱷᱟᱹᱣ᱾ ᱩᱱᱤ ᱥᱮᱴᱮᱨ ᱟᱠᱟᱱᱟᱭ᱾ ᱵᱟᱥ, ᱫᱟᱜ ᱛᱟᱦᱮᱱᱟ᱾ ᱱᱚᱰᱮ ᱫᱟᱜ ᱞᱮ ᱧᱩᱭᱮᱫᱼᱟ, ᱚᱱᱟ ᱨᱮᱱᱟᱜ ᱫᱟᱜ ᱠᱟᱱᱟ᱾ ᱡᱟᱦᱟᱸ ᱨᱮ ᱱᱟᱦᱟᱜ ᱵᱚᱥ ᱞᱮ ᱛᱤᱸᱜᱩ ᱟᱠᱟᱫᱼᱟ, ᱚᱸᱰᱮ ᱫᱚ ᱱᱚᱝᱠᱟ ᱵᱷᱤᱲᱚᱜ, ᱚᱱᱟ ᱰᱷᱟᱝᱠᱚᱲ ᱨᱮ ᱫᱟᱜ ᱵᱟᱞᱮ ᱧᱩ ᱫᱟᱲᱮᱭᱟᱫᱟ ᱚᱸᱰᱮ ᱢᱟ ᱵᱷᱤᱲ ᱠᱷᱟᱹᱛᱤᱨ᱾ ᱟᱫᱚ ᱱᱚᱰᱮ ᱠᱟᱹᱴᱤᱡ ᱫᱟᱜ ᱞᱮ ᱧᱩ ᱵᱟᱲᱟ ᱠᱮᱜᱼᱟ, ᱦᱩᱛᱩᱢ ᱯᱷᱟᱨᱪᱟ ᱵᱟᱲᱟᱭᱮᱱᱟᱞᱮ᱾ ᱱᱤᱛᱚᱜ ᱫᱚ ᱯᱩᱨᱟᱹ ᱱᱚᱰᱮᱱᱟᱜ ᱠᱮᱵᱽ ᱫᱚ ᱱᱚᱜᱼᱚ ᱱᱚᱝᱠᱟ, ᱚᱱᱮ ᱚᱱᱠᱟᱱ ᱠᱮᱵᱽ ᱛᱟᱵᱚᱱ ᱚᱱᱮ᱾ ᱟᱫᱚ ᱚᱱᱟ ᱱᱟᱦᱟᱜ ᱯᱟᱲᱟ ᱱᱟᱦᱟᱜ ᱵᱚᱱ ᱥᱮᱴᱮᱨ ᱜᱚᱫ ᱟᱠᱟᱜᱼᱟ, ᱡᱟᱦᱟᱸ ᱫᱷᱩᱞᱟᱹᱴ ᱦᱩᱭᱩᱜ ᱱᱟᱦᱟᱜ᱾ ᱟᱫᱚ ᱱᱟᱦᱟᱜ ᱚᱠᱟ ᱨᱮᱠᱚ ᱛᱩᱯᱩᱫᱮᱫ ᱠᱚᱣᱟ ᱱᱟᱦᱟᱜ, ᱚᱱᱟ ᱫᱚ ᱱᱟᱦᱟᱜ ᱱᱤᱛ ᱫᱷᱟᱹᱵᱤᱡ ᱱᱟᱦᱟᱜ ᱟᱹᱣᱨᱤ ᱞᱮ ᱧᱮᱞᱟ᱾ ᱠᱷᱟᱹᱞᱤ ᱱᱚᱰᱮ ᱠᱷᱚᱱᱟᱜ ᱞᱮ ᱦᱟᱱᱛᱮ ᱱᱟᱛᱮ ᱞᱮ ᱠᱚᱭᱚᱜ ᱟᱹᱪᱩᱨ ᱵᱟᱲᱟ ᱠᱮᱜᱼᱟ᱾ ᱟᱫᱚ ᱱᱤᱛᱚᱜ ᱫᱚ ᱱᱟᱦᱟᱜ ᱚᱠᱟ ᱨᱮᱠᱚ ᱛᱩᱯᱩᱫᱮᱫ ᱠᱚᱣᱟ ᱱᱟᱦᱟᱜ, ᱚᱸᱰᱮ ᱵᱚᱱ ᱪᱟᱞᱟᱣ ᱧᱚᱜᱚᱜᱼᱟ᱾ ᱱᱚᱜᱼᱚᱭ ᱱᱚᱰᱮ ᱯᱟᱞᱮ, ᱱᱚᱜᱼᱚᱭ ᱠᱚ ᱜᱷᱮᱨᱟ ᱟᱠᱟᱫ ᱫᱚ᱾ ᱦᱮᱸ? ᱱᱩᱠᱩ ᱵᱟᱵᱟ, ᱪᱤᱞᱤ ᱥᱟᱺᱰᱤᱭᱟ? ᱱᱚᱰᱮ ᱫᱚ ᱮᱠᱮᱱ ᱥᱮᱬᱟ ᱥᱮᱬᱟ ᱥᱟᱺᱰᱤ ᱱᱩᱠᱩ ᱧᱮᱞ᱾ ᱱᱚᱛᱮ ᱨᱮ ᱱᱩᱭ ᱢᱤᱫᱴᱟᱝ ᱟᱹᱰᱤ ᱢᱟᱨᱟᱝ ᱛᱟᱵᱚ ᱱᱩᱭ ᱫᱚ᱾ ᱚᱱᱟ ᱢᱤᱫᱴᱟᱝ ᱜᱟᱱ ᱱᱟᱦᱟᱜ ᱢᱟᱨᱟᱝ ᱥᱟᱺᱰᱤ ᱡᱚᱲ ᱛᱩᱯᱩᱫ ᱵᱚᱱ ᱧᱮᱞ ᱠᱚᱣᱟ᱾ ᱫᱮᱞᱟ ᱚᱱᱟ ᱯᱟᱲᱟ ᱵᱷᱤᱛᱤᱨ ᱥᱮᱱ ᱵᱚᱱ ᱪᱟᱞᱟᱜᱼᱟ, ᱡᱟᱦᱟᱸ ᱨᱮᱠᱚ ᱛᱩᱯᱩᱫᱮᱫ ᱠᱚᱣᱟ ᱚᱱᱛᱮ ᱵᱚᱱ ᱪᱟᱞᱟᱜᱼᱟ᱾ ᱢᱤᱫ ᱫᱷᱟᱣ ᱠᱷᱚᱱᱟᱜ ᱵᱟᱨ ᱫᱷᱟᱣ ᱜᱮ ᱩᱰᱟᱹᱣ ᱫᱟᱲᱮᱭᱟᱜᱼᱟ ᱯᱷᱟᱭᱴᱟᱨ ᱫᱚ᱾ ᱟᱨ ᱱᱚᱰᱮ ᱢᱟᱞᱮ ᱧᱮᱞ ᱠᱮᱫᱟ ᱠᱷᱟᱹᱞᱤ ᱢᱤᱫ ᱫᱷᱟᱣ ᱜᱮ ᱩᱰᱟᱹᱣ ᱨᱟᱠᱟᱵ ᱮᱱᱟ, ᱜᱚᱡ ᱩᱛᱟᱹᱨ ᱠᱮᱫᱮᱭᱟᱭ᱾ ᱢᱟᱲᱟᱝ ᱛᱮᱫᱚ ᱟᱸᱡᱚᱢ ᱦᱩᱭ ᱞᱮᱱᱟ ᱡᱮ ᱰᱚᱢᱚᱱ ᱠᱮᱭᱟᱨᱤ ᱦᱚᱸ ᱟᱹᱰᱤ ᱯᱨᱚᱥᱤᱫᱷᱚ ᱜᱮᱭᱟ ᱱᱟᱦᱟᱜ, ᱟᱹᱰᱤ ᱢᱟᱨᱟᱝ ᱛᱩᱯᱩᱫ ᱦᱩᱭᱩᱜᱼᱟ, ᱠᱤᱱᱛᱩ ᱱᱚᱰᱮ ᱡᱚᱛᱚ ᱨᱚᱠᱚᱢ ᱥᱟᱺᱰᱤ ᱠᱚ ᱟᱹᱜᱩ ᱟᱠᱟᱫ ᱠᱚᱣᱟ, ᱠᱟᱹᱴᱤᱡ ᱠᱚ ᱥᱮᱬᱟ ᱠᱚ, ᱠᱤᱱᱛᱩ ᱵᱟᱹᱨᱩ ᱜᱷᱩᱴᱩ ᱨᱮ ᱡᱟᱦᱟᱸ ᱞᱮᱠᱟ ᱠᱚ ᱡᱟᱣᱨᱟᱜᱼᱟ ᱚᱱᱠᱟ ᱫᱚ ᱱᱟᱦᱟᱜ ᱱᱚᱰᱮ ᱫᱚ ᱱᱟᱦᱟᱜ ᱠᱚ ᱠᱚᱢ ᱧᱚᱜ ᱠᱮᱫᱟ᱾ ᱟᱫᱚ ᱥᱟᱺᱰᱤ ᱠᱚᱫᱚ ᱱᱟᱦᱟᱜ ᱥᱮᱬᱟ ᱥᱟᱺᱰᱤ ᱦᱚᱸ ᱢᱮᱱᱟᱜ ᱠᱚᱣᱟ, ᱥᱟᱺᱰᱤ ᱫᱚ ᱱᱟᱦᱟᱜ ᱥᱮᱬᱟ ᱥᱟᱺᱰᱤ ᱦᱚᱸ ᱢᱮᱱᱟᱜ ᱠᱚᱣᱟ, ᱠᱟᱹᱴᱤᱡ ᱥᱟᱺᱰᱤ ᱦᱚᱸ ᱢᱮᱱᱟᱜ ᱠᱚᱣᱟ, ᱡᱚᱛᱚ ᱨᱚᱠᱚᱢ ᱥᱟᱺᱰᱤ ᱢᱮᱱᱟᱜ ᱠᱚᱣᱟ᱾ ᱠᱷᱟᱹᱞᱤ ᱦᱚᱲ ᱛᱮᱫ ᱱᱟᱦᱟᱜ ᱠᱚ ᱠᱚᱢ ᱜᱮᱭᱟ ᱱᱟᱦᱟᱜ᱾ ᱟᱨ ᱵᱟᱹᱨᱩ ᱜᱷᱩᱴᱩ ᱨᱮ ᱡᱟᱦᱟᱸ ᱯᱮ ᱧᱮᱞ ᱟᱠᱟᱫ ᱠᱷᱟᱱ ᱫᱚ, ᱚᱸᱰᱮ ᱫᱚ ᱱᱚᱜᱼᱚ ᱱᱚᱝᱠᱟᱱ ᱯᱟᱲᱟ ᱱᱟᱦᱟᱜ ᱡᱟᱦᱟᱸ ᱛᱤᱱᱟᱹᱜ ᱱᱚᱝᱠᱟ ᱯᱟᱲᱟ ᱧᱮᱞᱚᱜ ᱠᱟᱱ ᱫᱚ, ᱚᱱᱠᱟᱱᱟᱜ ᱯᱟᱞᱮᱫ 8-10ᱴᱤ ᱜᱟᱱ ᱦᱩᱭᱩᱜᱼᱟ᱾ ᱢᱟᱱᱮ ᱢᱤᱫᱴᱟᱝ ᱵᱟᱹᱭᱦᱟᱹᱲ ᱢᱮᱱᱟᱜᱼᱟ, ᱴᱳᱴᱟᱞ ᱚᱱᱟ ᱵᱟᱹᱭᱦᱟᱹᱲ ᱨᱮ ᱯᱩᱨᱟᱹ ᱥᱟᱺᱰᱤ ᱠᱚ ᱛᱚᱞ ᱯᱮᱨᱮᱡ ᱠᱟᱠᱚᱣᱟ᱾ ᱟᱨ ᱱᱚᱝᱠᱟᱱ ᱯᱟᱲᱟ ᱯᱟᱞᱮᱫ 8-10ᱴᱤ ᱜᱟᱱ ᱠᱚ ᱵᱮᱱᱟᱣᱟ, ᱛᱚᱵᱮ ᱡᱮ ᱠᱤ ᱡᱚᱛᱚ ᱥᱟᱺᱰᱤ ᱠᱚ ᱛᱩᱯᱩᱫ ᱫᱟᱲᱮᱭᱟᱠᱚᱣᱟ᱾ ᱟᱨ ᱱᱚᱰᱮ ᱫᱚ ᱱᱟᱦᱟᱜ ᱢᱤᱫᱴᱟᱝ ᱯᱟᱲᱟ ᱨᱮᱜᱮ ᱱᱟᱦᱟᱜ ᱛᱩᱯᱩᱫ ᱫᱚ ᱦᱩᱭᱩᱜ ᱠᱟᱱᱟ᱾ ᱟᱨ ᱥᱟᱺᱰᱤ ᱠᱚᱫᱚ ᱟᱹᱰᱤ ᱥᱮᱬᱟ ᱥᱮᱬᱟ ᱥᱟᱺᱰᱤ ᱢᱮᱱᱟᱜ ᱠᱚᱣᱟ, ᱟᱹᱰᱤ ᱵᱷᱮᱨᱟᱭᱴᱤ ᱵᱷᱮᱨᱟᱭᱴᱤ ᱥᱟᱺᱰᱤ, ᱵᱷᱮᱨᱟᱭᱴᱤ ᱵᱷᱮᱨᱟᱭᱴᱤ ᱠᱚ᱾ ᱟᱨ ᱱᱤᱛᱚᱜ ᱫᱚ ᱚᱠᱟ ᱥᱮᱫ ᱵᱚᱱ ᱪᱟᱞᱟᱜᱼᱟ ᱢᱟ? ᱪᱚᱞᱚ ᱛᱚᱵᱮ, ᱚᱠᱟ ᱥᱮᱫ ᱵᱚᱱ ᱫᱟᱬᱟ ᱧᱚᱜᱟ? ᱱᱚᱰᱮ ᱯᱟᱛᱲᱟ ᱯᱤᱴᱷᱟᱹ ᱠᱚ ᱵᱮᱱᱟᱣᱮᱫ ᱛᱟᱵᱚᱣᱟ᱾ ᱱᱚᱣᱟ ᱫᱚ ᱯᱳᱞᱴᱨᱤ ᱥᱤᱢ ᱨᱮᱱᱟᱜ ᱯᱟᱛᱲᱟ ᱯᱤᱴᱷᱟᱹ ᱠᱟᱱᱟ᱾ ᱟᱨ ᱫᱟᱢ ᱫᱚ ᱱᱟᱦᱟᱜ 50 ᱴᱟᱠᱟ ᱠᱟᱛᱮ, 50 ᱴᱟᱠᱟ ᱨᱮ ᱢᱤᱫᱴᱟᱝ ᱯᱟᱛᱲᱟ ᱯᱤᱴᱷᱟᱹ᱾ ᱟᱫᱚ ᱧᱮᱞ ᱵᱷᱟᱜᱟᱣ ᱦᱩᱭᱱᱟ, ᱟᱫᱚ ᱱᱤᱛᱚᱜ ᱫᱚ ᱵᱟᱹᱭ ᱵᱟᱹᱭ ᱛᱮᱞᱮ ᱨᱩᱣᱟᱹᱲᱟ᱾ ᱟᱫᱚ ᱛᱮᱦᱮᱧ ᱱᱟᱦᱟᱜ ᱡᱟᱦᱟᱸ ᱯᱟᱲᱟ ᱦᱩᱭᱩᱜ ᱠᱟᱱ ᱫᱚ, ᱛᱮᱦᱮᱧ ᱡᱟᱦᱟᱸ ᱫᱩᱞᱟᱹᱴ ᱦᱩᱭᱩᱜ ᱠᱟᱱ ᱫᱚ, ᱱᱚᱣᱟ ᱫᱚ ᱱᱟᱦᱟᱜ ᱢᱩᱪᱟᱹᱫ ᱯᱚᱡᱤᱥᱚᱱ ᱠᱟᱱᱟ ᱱᱟᱦᱟᱜ᱾ ᱚᱱᱟᱛᱮ ᱱᱟᱦᱟᱜ ᱛᱮᱦᱮᱧ ᱫᱚ ᱱᱟᱦᱟᱜ ᱠᱚ ᱠᱚᱢ ᱧᱚᱜ ᱜᱮᱭᱟ ᱵᱟᱝ? ᱚᱱᱠᱟ ᱠᱚ ᱞᱟᱹᱭᱮᱫᱼᱟ᱾ ᱦᱳᱭ, ᱚᱱᱠᱟ ᱠᱚ ᱞᱟᱹᱭ ᱦᱚᱪᱚᱭᱮᱫᱼᱟ᱾ ᱠᱚᱢ ᱜᱮᱭᱟ ᱠᱚ ᱢᱮᱱᱛᱮ ᱠᱚ ᱞᱟᱹᱭ ᱦᱚᱪᱚᱭᱮᱫᱼᱟ᱾ ᱚᱱᱛᱮ ᱨᱮᱞᱮ 8 ᱫᱤᱱ ᱞᱟᱦᱟ ᱫᱚ 8 ᱫᱤᱱ ᱞᱟᱦᱟ ᱫᱚ ᱯᱩᱨᱟᱹ ᱯᱮᱨᱮᱡ ᱪᱟᱵᱟ ᱞᱮᱱᱟ ᱟᱹᱰᱤ ᱡᱳᱨ᱾ ᱟᱨ ᱛᱮᱦᱮᱧ ᱫᱚ ᱢᱮᱱᱟᱜ ᱠᱚ ᱚᱱᱟ ᱨᱮᱱᱟᱜ ᱟᱫᱷᱟ ᱜᱮᱠᱚ ᱦᱮᱡ ᱟᱠᱟᱱᱟ᱾ ᱟᱫᱷᱟ ᱦᱚᱸ ᱵᱟᱠᱚ ᱦᱩᱭᱩᱜᱼᱟ ᱡᱚᱛᱚ᱾ ᱦᱳᱭ᱾ ᱦᱳᱭ, ᱚᱱᱟ ᱠᱚᱨᱮ ᱧᱮᱞᱚᱜ ᱠᱟᱱ ᱫᱚ, ᱚᱱᱟ ᱠᱚᱨᱮ ᱫᱚᱢᱮ ᱯᱚᱞᱤᱛᱷᱤᱱ ᱠᱚ, ᱯᱷᱩᱲᱩᱜ ᱠᱚ, ᱢᱟᱱᱮ ᱱᱟᱜ ᱜᱤᱰᱤ ᱟᱠᱟᱱᱟ᱾ ᱦᱳᱭ, ᱫᱚᱠᱟᱱ ᱡᱚᱨᱤ ᱠᱚ, ᱡᱟᱦᱟᱸ ᱨᱤᱡᱮᱠᱴ ᱡᱚᱨᱤ ᱠᱚ, ᱚᱱᱟ ᱠᱚᱨᱮ ᱯᱩᱨᱟᱹ ᱜᱤᱰᱤ ᱯᱮᱨᱮᱡ ᱟᱠᱟᱱᱟ᱾ 8 ᱫᱤᱱ ᱞᱟᱦᱟ ᱨᱮ ᱦᱩᱭ ᱞᱮᱱᱟ ᱯᱟᱞᱮ ᱢᱟᱲᱟᱝ ᱫᱷᱩᱞᱟᱹᱴ ᱫᱚ᱾ ᱦᱳᱭ᱾ ᱚᱨᱤᱡᱤᱱᱟᱞ ᱠᱟᱛᱮ ᱞᱮ ᱨᱩᱣᱟᱹᱲ ᱠᱟᱱᱟ ᱟᱫᱚ ᱱᱤᱛᱚᱜ ᱫᱚ᱾ ᱴᱷᱤᱠ ᱜᱮᱭᱟ, ᱟᱫᱚ ᱵᱚᱱ ᱨᱩᱣᱟᱹᱲᱟ ᱱᱤᱛᱚᱜ ᱫᱚ ᱦᱟᱱᱟ ᱟᱞᱮᱭᱟᱜ ᱡᱟᱛᱨᱟ ᱢᱮᱞᱟᱝᱠᱤ ᱥᱮᱱ᱾ ᱦᱚᱸ, ᱴᱟᱭᱤᱢ ᱛᱟᱵᱚ ᱫᱚ ᱦᱩᱭᱩᱜ ᱠᱟᱱᱟ ᱱᱤᱛᱚᱜ ᱱᱟᱦᱟᱜ 10ᱴᱟ ᱜᱟᱱ ᱥᱟᱰᱮᱜ ᱠᱟᱱᱟ᱾ ᱱᱤᱛᱚᱜ ᱯᱩᱨᱟᱹ ᱥᱟᱢᱟᱱ ᱵᱚᱱ ᱱᱚᱛᱮ ᱵᱚᱱ ᱥᱮᱴᱤᱝ ᱯᱩᱨᱟᱹᱣ ᱜᱚᱫ ᱠᱮᱜᱼᱟ᱾ ᱪᱮᱫ ᱞᱮᱠᱟ ᱛᱮᱦᱮᱧ ᱫᱚ ᱵᱟᱨᱭᱟᱢ ᱨᱩᱭᱟ? ᱛᱮᱦᱮᱧ ᱵᱟᱨᱭᱟᱧ ᱨᱩᱭᱟ᱾ ᱚ ᱦᱚᱸ᱾ ᱧᱮᱞᱚᱜ ᱠᱟᱱ ᱜᱮ᱾ ᱞᱟᱛᱟᱨ ᱨᱮ ᱢᱤᱫᱴᱮᱱ, ᱪᱮᱛᱟᱱ ᱨᱮ ᱢᱤᱫᱴᱮᱱ ᱵᱟᱝ? ᱟᱫᱚ ᱡᱟᱛᱨᱟ ᱛᱟᱵᱚ ᱫᱚ ᱱᱟᱦᱟᱜ ᱪᱟᱵᱟ ᱟᱠᱟᱱᱟ ᱱᱤᱛᱚᱜ ᱫᱚ᱾ ᱟᱫᱚ ᱱᱚᱛᱮ ᱠᱟᱹᱴᱤᱡ ᱯᱷᱨᱮᱥ ᱵᱟᱲᱟ ᱧᱚᱜ ᱦᱮᱡ ᱠᱟᱛᱮᱫ, ᱯᱷᱨᱮᱥ ᱵᱟᱲᱟ ᱠᱟᱛᱮ ᱱᱚᱰᱮ ᱱᱟᱦᱟᱜ ᱪᱟ ᱧᱩ ᱦᱩᱭᱩᱜ ᱠᱟᱱᱟ᱾ ᱱᱚᱛᱮ ᱱᱟᱦᱟᱜ ᱱᱩᱜᱼᱩ ᱱᱩᱭ ᱵᱟᱹᱵᱩ ᱠᱚᱲᱟ ᱱᱟᱦᱟᱜ ᱛᱟᱵᱚᱱ, ᱱᱩᱭ ᱯᱩᱨᱩᱞᱤᱭᱟᱹ ᱨᱤᱱᱤᱡ ᱱᱟᱦᱟᱜ, ᱱᱩᱭ ᱱᱟᱦᱟᱜ ᱠᱟᱹᱴᱤᱡ ᱮ ᱧᱩ ᱦᱚᱪᱚᱭᱮᱫ ᱠᱚᱣᱟ᱾ ᱪᱚᱯ ᱠᱚᱵᱚᱱ ᱡᱚᱢ ᱠᱮᱜᱼᱟ, ᱯᱮᱸᱭᱟᱡᱤ ᱠᱚ ᱱᱟᱦᱟᱜ, ᱪᱟ ᱞᱮ ᱧᱩ ᱞᱟᱹᱜᱤᱫ ᱱᱟᱦᱟᱜ᱾ ᱟᱫᱚ ᱩᱱᱤ ᱵᱚᱭᱦᱟ ᱥᱟᱞᱟᱜ ᱱᱟᱦᱟᱜ ᱤᱧ ᱩᱯᱨᱩᱢ ᱦᱚᱪᱚ ᱯᱮ ᱛᱟᱵᱚᱣᱟ᱾ ᱟᱫᱚ ᱪᱟ ᱞᱮ ᱧᱩ ᱠᱮᱫ ᱛᱮ ᱱᱟᱦᱟᱜ ᱱᱤᱛᱚᱜ ᱫᱚ ᱱᱟᱦᱟᱜ ᱞᱮ ᱛᱟᱲᱟᱢ ᱟᱠᱟᱫ ᱦᱚᱨ ᱦᱚᱨ ᱛᱮ᱾ ᱢᱟ ᱵᱚᱭᱦᱟ, ᱞᱟᱹᱭ ᱛᱟᱞᱟᱝ ᱢᱮ᱾ ᱧᱩᱛᱩᱢ ᱵᱤᱥᱥᱚᱱᱟᱛᱷ ᱢᱩᱨᱢᱩ, ᱯᱩᱨᱩᱞᱤᱭᱟᱹ ᱡᱮᱞᱟ, ᱦᱩᱲᱟᱹ ᱛᱷᱟᱱᱟ, ᱠᱮᱥᱚᱨᱜᱚᱲ ᱚᱧᱪᱚᱞ, ᱫᱟᱛᱠᱤᱸᱰᱟᱲ ᱟᱹᱛᱩ ᱫᱚ᱾ ᱦᱮᱸ, ᱟᱪᱪᱷᱟ᱾ ᱡᱟᱠ, ᱨᱚᱵᱤᱫᱟᱥ ᱥᱟᱶ ᱫᱮᱠᱷᱟ ᱮᱱᱟ ᱟᱹᱰᱤ ᱫᱤᱱ ᱠᱷᱚᱱ, ᱤᱭᱩᱴᱤᱭᱩᱵᱽ ᱨᱮ ᱥᱟᱵᱥᱠᱨᱟᱭᱤᱵ ᱠᱟᱹᱢᱤ ᱤᱧ ᱫᱚ ᱟᱹᱰᱤ ᱠᱩᱥᱤ, ᱚᱱᱟ ᱫᱚ ᱧᱟᱯᱟᱢ ᱱᱟᱞᱤᱧ᱾ ᱡᱟᱠ, ᱪᱟ ᱠᱚ ᱧᱩ ᱠᱮᱫᱟ᱾ ᱟᱨᱦᱚᱸ ᱧᱟᱯᱟᱢ ᱦᱩᱭᱩᱜᱼᱟ᱾ ᱟᱨ ᱱᱟᱦᱟᱜ ᱦᱟᱱᱛᱮ ᱨᱮ ᱱᱟᱦᱟᱜ ᱵᱟᱥ ᱫᱚ ᱢᱮᱱᱟᱜᱼᱟ᱾ ᱟᱨ ᱱᱚᱛᱮ ᱨᱮ ᱱᱤᱛᱚᱜ ᱫᱚ ᱱᱟᱦᱟᱜ ᱦᱚᱲ ᱠᱚ ᱠᱚᱢ ᱤᱫᱤ ᱜᱚᱫ ᱱᱟ, ᱵᱷᱤᱲ ᱵᱷᱟᱝᱲᱚ ᱜᱚᱫ ᱱᱟᱠᱚ᱾ ᱟᱵᱚ ᱡᱟᱛᱨᱟ ᱪᱟᱵᱟ ᱟᱠᱟᱱ ᱛᱟᱵᱚᱣᱟ 5:30, ᱢᱟᱱᱮ 5:45 ᱥᱮᱱ᱾ ᱱᱤᱛᱚᱜ 7ᱴᱟ ᱦᱩᱭᱩᱜ ᱠᱟᱱᱟ᱾ ᱛᱟᱨᱯᱚᱨᱮ ᱵᱟᱨᱭᱟ ᱰᱟᱱᱥ ᱞᱮ ᱩᱫᱩᱜᱟᱫ ᱠᱚᱣᱟ᱾ ᱛᱟᱨᱯᱚᱨᱮ ᱟᱫᱚ ᱦᱚᱞᱟ ᱱᱟᱦᱟᱜ ᱪᱮᱫᱟᱜ ᱠᱚᱢ ᱜᱮ ᱰᱟᱱᱥ ᱩᱫᱩᱜ ᱟᱠᱟᱱᱟ ᱛᱚ, ᱦᱚᱞᱟ ᱫᱚ ᱚᱰᱤᱭᱮᱱᱥ ᱠᱚ ᱰᱤᱢᱟᱱᱰ ᱠᱮᱜᱼᱟ ᱡᱮ ᱵᱟᱝᱟ, ᱰᱟᱱᱥ ᱫᱚ ᱱᱟᱦᱟᱜ ᱥᱮᱛᱟᱜ ᱞᱮ ᱧᱮᱞᱟ, ᱱᱤᱛᱚᱜ ᱫᱚ ᱡᱟᱛᱨᱟ ᱢᱟᱲᱟᱝ ᱩᱫᱩᱜ ᱟᱞᱮ ᱯᱮ᱾ ᱟᱫᱚ ᱚᱱᱟᱛᱮ ᱢᱟᱲᱟᱝ ᱡᱟᱛᱨᱟ ᱩᱫᱩᱜ ᱦᱩᱭᱱᱟ, ᱛᱟᱨᱯᱚᱨᱮ ᱥᱮᱛᱟᱜ ᱱᱟᱦᱟᱜ ᱰᱟᱱᱥ ᱠᱚᱫᱚ ᱩᱫᱩᱜ ᱮᱱᱟ᱾ ᱱᱚᱣᱟ ᱠᱚᱨᱮ ᱯᱩᱨᱟᱹ ᱯᱮᱨᱮᱡ ᱛᱟᱦᱮᱸ ᱠᱟᱱᱟ ᱠᱚ᱾ ᱟᱫᱚ ᱱᱟᱦᱟᱜ ᱚᱱᱟ ᱯᱨᱳᱜᱨᱟᱢ ᱨᱮᱱᱟᱜ ᱠᱞᱤᱯᱥ ᱫᱚ ᱱᱟᱦᱟᱜ ᱵᱟᱹᱧ ᱫᱮᱠᱷᱟᱣ ᱫᱟᱲᱮᱭᱟᱯᱮ ᱠᱟᱱ ᱛᱟᱵᱚᱣᱟ, ᱪᱮᱫᱟᱜ ᱱᱟᱦᱟᱜ ᱠᱟᱹᱴᱤᱡ ᱟᱵᱚ ᱢᱟ ᱢᱤᱭᱩᱡᱤᱥᱤᱭᱟᱱ ᱠᱟᱱᱟ ᱵᱚᱱ, ᱟᱵᱚ ᱮᱠᱪᱩᱭᱮᱞᱤ ᱡᱟᱦᱟᱸᱭ ᱠᱟᱹᱢᱤ ᱠᱚ ᱧᱮᱞ ᱟᱠᱟᱫ ᱵᱚᱱᱟ ᱥᱮ, ᱩᱱᱠᱩ ᱠᱚ ᱴᱷᱤᱠᱟᱹᱭᱟ ᱡᱮ ᱛᱤᱱᱟᱹᱜ ᱵᱮᱥᱛᱚ ᱨᱮᱵᱚᱱ ᱛᱟᱦᱮᱱᱟ᱾ ᱟᱫᱚ ᱛᱟᱵᱚᱱ ᱱᱤᱛᱚᱜ ᱯᱷᱨᱮᱥ ᱠᱟᱛᱮ ᱫᱟᱠᱟ ᱠᱚ ᱡᱚᱢ ᱵᱟᱲᱟ ᱠᱟᱛᱮ ᱯᱩᱨᱟᱹ ᱨᱮᱰᱤ ᱠᱟᱱᱟᱞᱮ ᱟᱨ ᱵᱚᱥ ᱨᱮᱞᱮ ᱫᱩᱲᱩᱵ ᱩᱛᱟᱹᱨ ᱠᱟᱱᱟ᱾ ᱟᱨ ᱱᱤᱛᱚᱜ ᱫᱚᱞᱮ ᱪᱟᱞᱟᱜ ᱠᱟᱱᱟ ᱱᱟᱦᱟᱜ ᱨᱚᱥᱠᱩᱱᱰᱩ ᱜᱚᱲᱵᱮᱛᱟ ᱢᱮᱫᱽᱱᱤᱯᱩᱨ᱾ ᱡᱟᱛᱨᱟ, ᱡᱟᱛᱨᱟ ᱡᱚᱜᱽ ᱫᱷᱚᱞᱟ ᱩᱫᱩᱜ ᱥᱚᱫᱚᱨᱮᱭᱟᱭ ᱢᱮᱥᱟ ᱡᱟ ᱥᱚᱨᱮᱥ ᱠᱷᱚᱱ ᱥᱚᱨᱮᱥ ᱥᱟᱶᱛᱟ ᱨᱮᱱ ᱯᱩᱛᱷᱤ ᱜᱟᱭᱟᱱ ᱜᱤᱫᱤ ᱢᱮᱞᱮ ᱢᱮᱞᱮ ᱠᱚᱭᱮᱞ ᱦᱟᱞᱮ ᱰᱟᱞᱮ᱾ ᱫᱮᱞᱟ ᱵᱚᱱ ᱛᱚᱵᱮ ᱡᱟᱛᱨᱟ ᱧᱮᱞ ᱯᱮ ᱦᱚᱲ ᱠᱚ᱾ ᱟᱫᱚ ᱚᱸᱰᱮ ᱩᱛᱟᱹᱨ ᱵᱚᱱ ᱧᱟᱯᱟᱢᱟ᱾ ᱢᱟ ᱛᱚᱵᱮ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱣᱟ᱾ ᱥᱟᱱᱟᱢ ᱠᱚᱜᱮ ᱡᱚᱦᱟᱨ᱾